ᱪᱮᱫ ᱞᱮᱠᱟᱢ ᱵᱩᱡᱷᱟᱹᱣ ᱠᱮᱫᱼᱟ ᱪᱮᱱᱱᱟᱭ? ᱟᱹᱰᱤ ᱠᱷᱟᱨᱟᱯ᱾ ᱟᱹᱰᱤ ᱠᱷᱟᱨᱟᱯ? ᱪᱮᱫ ᱠᱷᱟᱹᱛᱤᱨ? ᱪᱮᱱᱱᱟᱭ ᱨᱮᱭᱟᱜ ᱞᱳᱠᱟᱞ ᱥᱴᱮᱥᱚᱱ᱾ ᱦᱟᱱᱟ ᱯᱟᱦᱴᱟ ᱫᱚ ᱢᱮᱱ ᱥᱴᱮᱥᱚᱱ ᱦᱮ᱾ ᱚᱱᱮ ᱛᱟᱞᱟᱝ ᱦᱚᱥᱯᱤᱴᱟᱞ ᱢᱤᱫᱴᱟᱝ, ᱨᱟᱡᱤᱵ ᱜᱟᱱᱫᱷᱤ ᱜᱚᱵᱷᱚᱨᱱᱢᱮᱱᱴ ᱦᱚᱥᱯᱤᱴᱟᱞ᱾ ᱱᱚᱣᱟ ᱫᱚ ᱢᱮᱱ ᱥᱮᱱᱴᱨᱟᱞ, ᱟᱨ ᱱᱚᱣᱟ ᱫᱚ ᱞᱳᱠᱟᱞ ᱴᱨᱮᱱ ᱨᱮᱭᱟᱜ ᱥᱴᱮᱥᱚᱱ᱾ ᱱᱚᱛᱮ ᱨᱮ ᱢᱮᱴᱨᱳ ᱦᱚᱸ ᱢᱮᱱᱟᱜᱼᱟ᱾ ᱱᱚᱰᱮ ᱵᱷᱤᱲ ᱜᱮᱭᱟ ᱥᱮ, ᱪᱮᱫ ᱞᱮᱠᱟᱢ ᱵᱷᱤᱰᱤᱭᱳ ᱟᱝᱠᱷᱟ ᱫᱚ᱾ ᱱᱤᱛᱚᱜ ᱫᱚ ᱪᱮᱯᱮᱠ ᱥᱴᱮᱥᱚᱱ ᱞᱮ ᱟᱬᱜᱚ ᱠᱟᱱᱟ, ᱞᱮᱠᱤᱱ ᱟᱹᱰᱤ ᱜᱮ ᱠᱚᱱᱯᱷᱤᱭᱩᱡᱚᱱ ᱢᱮᱱᱟᱜᱼᱟ ᱠᱤ ᱵᱤᱪ ᱠᱷᱩᱞᱟᱹᱜᱼᱟ ᱥᱮ ᱵᱚᱱᱫᱚ ᱜᱮᱭᱟ᱾ ᱟᱨ ᱚᱱᱟ ᱞᱟᱦᱟ ᱨᱮ ᱢᱤᱫᱴᱟᱝ ᱫᱟᱫᱩ ᱦᱚᱲᱮ ᱧᱟᱯᱟᱢ ᱠᱟᱱᱟ ᱟᱹᱛᱩ ᱨᱤᱱᱤᱡ ᱜᱮ, ᱡᱚ ᱠᱤ ᱱᱚᱛᱮ ᱨᱮ ᱢᱮᱱᱟᱭᱟ᱾ ᱟᱨ ᱠᱟᱹᱡ ᱛᱟᱵᱤᱭᱚᱛ ᱠᱷᱟᱨᱟᱯ ᱧᱚᱜ ᱜᱮᱛᱟᱭᱟ, ᱛᱚ ᱢᱚᱱᱮ ᱠᱮᱫᱟᱹᱧ ᱪᱮᱫᱟᱜ ᱥᱮ ᱵᱟᱝ ᱜᱮ ᱧᱟᱯᱟᱢ ᱛᱟᱨᱟ ᱦᱩᱭᱩᱜᱼᱟ, ᱡᱚᱠᱷᱚᱱ ᱩᱱᱟᱹᱜ ᱡᱷᱟᱹᱞ ᱠᱷᱚᱱ ᱦᱮᱡ ᱦᱩᱭ ᱠᱟᱱᱟ᱾ ᱟᱨ ᱪᱟᱞᱟᱜ ᱠᱟᱱᱟᱞᱮ, ᱡᱟᱹᱥᱛᱤ ᱜᱮ ᱦᱚᱲ ᱢᱟᱠᱚ ᱪᱟᱞᱟᱜ ᱠᱟᱱᱟ, ᱞᱮᱠᱤᱱ ᱠᱚ ᱞᱟᱹᱭᱟ ᱠᱤ ᱥᱟᱱᱰᱮ ᱦᱤᱞᱳᱜ ᱫᱚ ᱵᱚᱱᱫᱚ ᱜᱮ ᱛᱟᱦᱮᱱᱟ, ᱟᱨ ᱱᱚᱵᱷᱮᱢᱵᱚᱨ ᱠᱷᱚᱱ ᱫᱚ, ᱚᱠᱴᱳᱵᱚᱨ, ᱱᱚᱵᱷᱮᱢᱵᱚᱨ ᱠᱷᱚᱱ ᱫᱚ ᱠᱷᱩᱞᱟᱹᱜᱼᱟ ᱦᱟᱸᱜ᱾ ᱟᱨ ᱛᱮᱦᱮᱧ ᱠᱟᱱᱟ 30 ᱛᱟᱹᱨᱤᱠᱷ, ᱥᱚᱨᱤ, 31 ᱛᱟᱹᱨᱤᱠᱷ᱾ ᱟᱨ ᱛᱮᱦᱮᱧ ᱜᱮ ᱟᱹᱞᱤᱧᱟᱜ ᱟᱠᱷᱨᱤ ᱫᱤᱱ ᱠᱟᱱᱟ ᱦᱟᱸᱜ᱾ ᱟᱨ ᱛᱮᱦᱮᱧ ᱡᱩᱫᱤ ᱵᱟᱹᱞᱤᱧ ᱧᱮᱞᱟ ᱥᱮ ᱦᱟᱸᱜ, ᱛᱟᱦᱚᱞᱮ ᱢᱟᱨᱤᱱᱟ ᱵᱤᱪ ᱫᱚ ᱟᱫᱚ ᱵᱟᱭ ᱧᱮᱞᱚᱜᱚᱜᱼᱟ ᱦᱟᱸᱜ᱾ ᱯᱨᱚᱵᱞᱮᱢ ᱱᱤᱛᱚᱜ ᱚᱱᱟ ᱦᱩᱭ ᱠᱟᱱᱟ ᱠᱤ ᱯᱩᱨᱟᱹ ᱵᱤᱪ ᱵᱚᱱᱫᱚ ᱜᱮᱭᱟ ᱟᱨ ᱯᱟᱨᱠ ᱦᱚᱸ ᱵᱚᱱᱫᱚ ᱜᱮᱭᱟ᱾ ᱟᱨ ᱩᱱᱤ ᱫᱟᱫᱩ ᱦᱚᱲ ᱫᱚ ᱧᱟᱯᱟᱢ ᱟᱠᱟᱱᱟ, ᱠᱟᱛᱷᱟ ᱵᱟᱲᱟ ᱦᱩᱭᱱᱟ, ᱛᱚ ᱱᱤᱛᱚᱜ ᱠᱟᱹᱡ ᱦᱟᱱᱛᱮ ᱧᱚᱜ ᱞᱮ ᱪᱟᱞᱟᱜ ᱠᱟᱱᱟ᱾ ᱪᱮᱫ ᱤᱧ ᱫᱮᱠᱷᱟᱣ ᱟᱯᱮᱭᱟ, ᱢᱚᱛᱞᱚᱵ ᱢᱩᱰ ᱠᱷᱟᱨᱟᱯ ᱦᱮᱡ ᱠᱟᱛᱮ᱾ ᱱᱚᱛᱮ ᱨᱮ ᱱᱚᱜᱼᱚᱭ ᱵᱤᱪ ᱠᱟᱱᱟ, ᱱᱚᱣᱟ ᱫᱚ ᱢᱟᱨᱤᱱᱟ ᱵᱤᱪ ᱠᱟᱱᱟ, ᱞᱮᱠᱤᱱ ᱯᱩᱨᱟᱹ ᱧᱮᱞ ᱞᱮᱠᱟ ᱯᱮᱥᱮ ᱯᱩᱨᱟᱹ ᱯᱩᱨᱤ ᱦᱚᱲ ᱜᱮ ᱵᱟᱹᱱᱩᱜ ᱠᱚᱣᱟ ᱮᱠᱫᱚᱢ᱾ ᱠᱷᱟᱹᱞᱤ ᱱᱚᱝᱠᱟ ᱛᱮᱜᱮ ᱱᱤᱛᱚᱜ ᱫᱚ ᱦᱚᱲ ᱢᱮᱱᱟᱜ ᱠᱚᱣᱟ, ᱡᱚᱛᱚ ᱦᱚᱲ ᱱᱚᱝᱠᱟ ᱛᱮᱜᱮ ᱠᱚ ᱛᱟᱲᱟᱢ ᱵᱟᱲᱟᱭᱮᱫᱟ᱾ ᱞᱮᱠᱤᱱ ᱞᱟᱦᱟ ᱠᱷᱚᱱ ᱱᱚᱰᱮᱱᱟᱜ ᱡᱟᱦᱟᱸ ᱡᱟᱭᱜᱟ ᱢᱮᱱᱟᱜᱼᱟ ᱥᱮ, ᱟᱹᱰᱤ ᱡᱟᱹᱥᱛᱤ ᱜᱮ ᱵᱚᱫᱚᱞ ᱟᱠᱟᱱᱟ᱾ ᱟᱨ ᱧᱮᱞ ᱛᱮᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ ᱠᱤ ᱱᱚᱣᱟ ᱠᱚ ᱩᱱᱟᱹᱜ ᱰᱮᱵᱷᱞᱚᱯᱚᱜ ᱠᱟᱱᱟ᱾ ᱵᱤᱪ ᱠᱷᱟᱹᱞᱤ ᱜᱮᱭᱟ, ᱫᱩᱠ ᱨᱮᱭᱟᱜ ᱠᱟᱛᱷᱟ ᱫᱚ ᱚᱱᱟ ᱠᱟᱱᱟ᱾ ᱟᱨᱦᱚᱸ ᱫᱩᱠ ᱨᱮᱭᱟᱜ ᱠᱟᱛᱷᱟ ᱫᱚ ᱵᱟᱝ ᱠᱟᱱᱟ ᱠᱤ ᱵᱚᱱᱫᱚ ᱜᱮᱭᱟ, ᱟᱹᱰᱤ ᱡᱟᱹᱥᱛᱤ ᱧᱮᱞ ᱥᱟᱱᱟ ᱠᱟᱱ ᱛᱟᱦᱮᱱᱟ, ᱪᱤᱠᱟᱹᱛᱮ ᱟᱹᱰᱤ ᱫᱤᱱ ᱯᱚᱨᱮ ᱦᱩᱭᱩᱜ ᱠᱟᱱ ᱛᱟᱦᱮᱱᱟ᱾ ᱪᱮᱫ ᱞᱮᱠᱟᱢ ᱵᱩᱡᱷᱟᱹᱣ ᱠᱮᱜᱼᱟ ᱪᱮᱱᱱᱟᱭ? ᱟᱹᱰᱤ ᱠᱷᱟᱨᱟᱯ᱾ ᱟᱹᱰᱤ ᱠᱷᱟᱨᱟᱯ? ᱪᱮᱫ ᱠᱷᱟᱹᱛᱤᱨ? ᱵᱟᱭ ᱠᱷᱩᱞᱟᱹᱣ ᱵᱟᱹᱱᱩᱜᱼᱟ? ᱠᱚ ᱵᱚᱱᱫᱚ ᱜᱮᱭᱟ, ᱵᱤᱪ ᱠᱚ, ᱯᱟᱨᱠ ᱠᱚ᱾ ᱟᱨ ᱱᱚᱰᱮ ᱢᱤᱫᱴᱟᱝ ᱥᱟᱝᱠᱷᱟ ᱪᱩᱲᱤ ᱦᱟᱛᱟᱣ ᱨᱮ ᱛᱟᱦᱮᱸ ᱠᱟᱱᱟ, ᱚᱱᱟ ᱦᱚᱸ ᱠᱮᱱᱥᱮᱞ ᱮᱱᱟ ᱯᱨᱳᱜᱨᱟᱢ᱾ ᱪᱤᱠᱟᱹᱛᱮ ᱥᱟᱝᱠᱷᱟ ᱪᱩᱲᱤ ᱦᱚᱸ ᱡᱚᱛᱚ ᱫᱚᱠᱟᱱ ᱜᱮ ᱵᱚᱱᱫᱚ ᱠᱷᱟᱱ ᱥᱟᱝᱠᱷᱟ ᱪᱩᱲᱤ ᱦᱟᱛᱟᱣᱟᱢ ᱚᱠᱟᱛᱮ? ᱱᱚᱰᱮ ᱫᱚ ᱵᱟᱨ ᱦᱚᱲ ᱠᱚ ᱛᱚᱯᱟ ᱠᱟᱠᱤᱱᱟ, ᱧᱩᱛᱩᱢ ᱤᱧ ᱦᱤᱲᱤᱧ ᱞᱮᱫ ᱛᱟᱦᱮᱱᱟ, ᱢᱚᱛᱞᱚᱵ ᱠᱤ ᱡᱚᱭᱞᱚᱞᱤᱛᱟ ᱟᱨ ᱮᱢᱡᱤᱟᱨ ᱜᱮ᱾ ᱟᱨ ᱢᱤᱫᱴᱟᱝ ᱫᱚ ᱮᱴᱟᱜ ᱥᱟᱭᱤᱰ ᱨᱮ, ᱤᱧᱤᱧ ᱢᱚᱱᱮᱭᱮᱫ ᱛᱟᱦᱮᱱᱟ ᱱᱚᱰᱮ ᱠᱚ ᱛᱚᱯᱟ ᱠᱤᱱᱟ, ᱞᱮᱠᱤᱱ ᱱᱚᱰᱮ ᱫᱚ ᱵᱟᱝᱜᱮ, ᱮᱴᱟᱜ ᱨᱮ᱾ ᱱᱚᱰᱮ ᱢᱤᱫᱴᱟᱝ ᱡᱚ ᱢᱮᱱᱟᱜᱼᱟ, ᱪᱮᱫ ᱡᱚ ᱠᱟᱱᱟ? ᱡᱩᱫᱤ ᱡᱟᱦᱟᱸᱭ ᱯᱮ ᱵᱟᱲᱟᱭ ᱠᱷᱟᱱ ᱞᱟᱹᱭ ᱯᱮ ᱠᱚᱢᱮᱱᱴ ᱨᱮ᱾ ᱡᱩᱫᱤ ᱡᱟᱦᱟᱸᱭ ᱯᱮ ᱞᱟᱹᱭ ᱫᱟᱲᱮᱭᱟᱜ ᱠᱷᱟᱱ ᱫᱚ, ᱡᱷᱤᱸᱜᱟᱹ ᱞᱮᱠᱟ ᱧᱮᱞᱚᱜ ᱠᱟᱱᱟ, ᱞᱮᱠᱤᱱ ᱧᱮᱞ ᱯᱮ ᱪᱮᱫ ᱡᱚ ᱠᱟᱱᱟ ᱢᱮᱱᱛᱮ ᱱᱟᱦᱟᱜ᱾ ᱟᱨ ᱱᱚᱣᱟ ᱠᱟᱱᱟ ᱢᱟᱫᱽᱨᱟᱥ ᱤᱭᱩᱱᱤᱵᱷᱟᱨᱥᱤᱴᱤ᱾ ᱟᱨ ᱱᱚᱣᱟ ᱡᱟᱦᱟᱸ ᱜᱮᱴ ᱠᱟᱱᱟ, ᱱᱚᱰᱮ ᱫᱚ ᱟᱱᱱᱟ ᱯᱟᱨᱠ ᱢᱮᱱᱟᱜᱼᱟ, ᱡᱚ ᱠᱤ ᱱᱚᱰᱮ ᱫᱚ ᱵᱟᱨ ᱦᱚᱲ ᱠᱚ ᱛᱚᱯᱟ ᱟᱠᱟᱫ ᱠᱤᱱᱟ᱾ ᱟᱹᱰᱤ ᱜᱮ ᱵᱷᱟᱹᱜᱤ ᱦᱚᱲ ᱠᱤᱱ ᱛᱟᱦᱮᱸ ᱠᱟᱱ ᱛᱟᱦᱮᱱᱟ, ᱞᱮᱠᱤᱱ ᱱᱚᱰᱮ ᱦᱚᱸ ᱵᱚᱱᱫᱚ ᱜᱮᱭᱟ᱾ ᱵᱳᱨ ᱜᱮ ᱵᱩᱡᱷᱟᱹᱜ ᱠᱟᱱᱟ, ᱱᱤᱛᱚᱜ ᱫᱚ ᱚᱲᱟᱜ ᱥᱮᱫ ᱜᱮ ᱪᱟᱞᱟᱜ ᱦᱩᱭᱩᱜᱼᱟ᱾ ᱟᱨ ᱞᱟᱭᱤᱱ ᱛᱮ ᱱᱚᱛᱮ ᱞᱮ ᱫᱩᱲᱩᱵ ᱟᱠᱟᱱᱟ, ᱠᱷᱟᱹᱞᱤ ᱞᱮ ᱮᱭᱥᱮ ᱜᱮᱞᱮ ᱧᱮᱞ ᱵᱟᱲᱟᱭᱮᱫᱟ, ᱴᱟᱭᱤᱢ ᱯᱟᱥ, ᱠᱟᱛᱷᱟ ᱵᱟᱲᱟ ᱦᱩᱭᱩᱜ ᱠᱟᱱᱟ, ᱟᱨ ᱪᱮᱫ ᱦᱚᱸ ᱵᱟᱝᱜᱮ᱾ ᱨᱩᱣᱟᱹᱲ ᱦᱩᱭᱩᱜᱼᱟ, ᱱᱚᱰᱮ ᱠᱷᱚᱱ ᱫᱚ ᱵᱮᱥᱤ ᱯᱷᱟᱭᱫᱟ ᱵᱟᱭ ᱴᱷᱤᱠᱟᱹᱜ ᱠᱟᱱᱟ, ᱥᱚᱡᱷᱮ ᱚᱲᱟᱜ ᱩᱛᱟᱹᱨ ᱟᱫᱚ᱾ ᱭᱟ, ᱢᱮᱱᱟᱭ ᱜᱮᱭᱟ ᱭᱟ, ᱟᱞᱚᱢ ᱜᱩᱞ ᱛᱟᱞᱟᱝᱟ, ᱦᱳᱭ᱾ ᱭᱟ, ᱚᱱᱛᱮ ᱵᱟᱨᱦᱮ ᱥᱮᱫ ᱨᱮ ᱢᱮᱱᱟᱭᱟ᱾ ᱟᱞᱚᱢ ᱜᱩᱞ ᱛᱟᱞᱟᱝᱟ, ᱦᱮᱸ, ᱵᱷᱤᱰᱤᱭᱳᱧ ᱵᱮᱱᱟᱣ ᱞᱟᱹᱜᱤᱫ ᱤᱱᱟᱹ ᱯᱚᱨᱮ, ᱦᱳᱭ᱾ ᱟᱞᱚ᱾ ᱟᱨ ᱚᱲᱟᱜ ᱞᱤᱧ ᱥᱮᱴᱮᱨ ᱩᱛᱟᱹᱨᱮᱱ ᱜᱮᱭᱟ, ᱢᱚᱛᱞᱚᱵ ᱠᱤ ᱚᱱᱟ ᱚᱱᱟ ᱦᱤᱞᱳᱜ ᱱᱚᱝᱠᱟᱭᱮᱱᱟ ᱥᱮ ᱠᱤ ᱟᱞᱮ ᱦᱮᱡ ᱮᱱᱟᱞᱮ ᱚᱸᱰᱮ ᱠᱷᱚᱱ ᱟᱨ ᱦᱟᱞᱠᱟ ᱯᱷᱟᱞᱠᱟ ᱧᱩᱛ ᱮᱱ ᱜᱮᱭᱟ᱾ ᱤᱱᱟᱹ ᱯᱚᱨᱮ ᱡᱟᱦᱟᱸ ᱢᱟᱢᱚ ᱚᱲᱟᱜ ᱛᱟᱦᱮᱸ ᱠᱟᱱ ᱛᱟᱦᱮᱱᱟ, ᱠᱤ ᱢᱟᱢᱚ ᱛᱟᱠᱚ ᱡᱟᱦᱟᱸ ᱨᱮᱠᱚ ᱛᱟᱦᱮᱸ ᱠᱟᱱ ᱛᱟᱦᱮᱱᱟ, ᱚᱸᱰᱮ ᱞᱤᱧ ᱪᱟᱞᱟᱣ ᱞᱮᱱᱟ᱾ ᱩᱱᱤᱭᱟᱜ ᱜᱤᱫᱽᱨᱟᱹ ᱦᱟᱜ ᱡᱟᱱᱟᱢ ᱢᱟᱦᱟ ᱛᱟᱦᱮᱸ ᱠᱟᱱᱟ ᱩᱱ ᱦᱤᱞᱳᱜ ᱜᱮ᱾ ᱚᱸᱰᱮ ᱪᱟᱞᱟᱣ ᱠᱟᱛᱮ ᱠᱟᱹᱡ ᱯᱟᱨᱴᱤ ᱠᱚ ᱦᱩᱭᱮᱱᱟ, ᱛᱚ ᱤᱱᱠᱟᱹ ᱛᱮᱜᱮ ᱰᱮᱨᱤᱭᱮᱱᱟ ᱟᱨ ᱚᱲᱟᱜ ᱥᱮᱴᱮᱨ ᱛᱮ 10 ᱵᱟᱡᱟᱣ ᱮᱱᱟ᱾ ᱡᱟᱦᱟᱸ ᱨᱩᱢ ᱛᱟᱦᱮᱸ ᱠᱟᱱ ᱛᱟᱦᱮᱱᱟ, ᱡᱟᱦᱟᱸ ᱵᱷᱟᱜᱽᱱᱤ ᱛᱟᱹᱠᱤᱱ ᱠᱤᱱ ᱛᱟᱦᱮᱱ ᱠᱟᱱ ᱛᱟᱦᱮᱱᱟ, ᱢᱟᱱᱮ ᱡᱟᱦᱟᱸᱭ ᱡᱟᱶᱟᱭ ᱛᱟᱹᱠᱤᱱ ᱛᱟᱦᱮᱱ ᱠᱟᱱ ᱛᱟᱦᱮᱱᱟ, ᱛᱚ 10 ᱵᱟᱡᱟᱣ ᱮᱱ ᱠᱷᱟᱱ ᱫᱚ ᱵᱷᱤᱰᱤᱭᱳ ᱦᱚᱸ ᱵᱟᱹᱧ ᱮᱰᱤᱴ ᱫᱟᱲᱮᱭᱟᱜᱼᱟ, ᱯᱞᱟᱥ ᱜᱟᱯᱟ ᱥᱮᱛᱟᱜ ᱞᱚᱜᱚᱱ ᱵᱮᱨᱮᱫ ᱠᱟᱛᱮ ᱯᱮᱠᱤᱝ ᱦᱩᱭ ᱠᱚᱜᱼᱟ ᱦᱩᱱᱟᱹᱝ᱾ ᱟᱨ ᱠᱤᱪᱷᱩ ᱜᱟᱱ ᱠᱟᱹᱢᱤ ᱠᱚ ᱛᱟᱦᱮᱸ ᱠᱟᱱ ᱛᱟᱦᱮᱱᱟ, ᱟᱨᱠᱤ ᱚᱱᱟ ᱠᱚ ᱠᱚᱨᱟᱣ ᱦᱩᱭᱱᱟ, ᱡᱮᱭᱥᱮ ᱠᱤ ᱴᱤᱠᱤᱴ ᱠᱚᱦᱚᱸ ᱵᱟᱹᱧ ᱩᱰᱩᱠ ᱞᱮᱫ ᱛᱟᱦᱮᱱᱟ, ᱛᱚ ᱚᱱᱟ ᱠᱷᱟᱹᱛᱤᱨ ᱜᱮ ᱵᱟᱹᱧ ᱵᱮᱱᱟᱣ ᱞᱮᱫ ᱵᱷᱤᱰᱤᱭᱳ᱾ ᱤᱱᱟᱹ ᱯᱚᱨᱮ ᱧᱮᱞ ᱯᱮ ᱦᱟᱱᱛᱮᱱᱟᱜ ᱵᱞᱚᱜ ᱦᱟᱸᱜ᱾ ᱤᱱᱟᱹ ᱯᱚᱨᱮ ᱫᱚᱥᱟᱨ ᱢᱟ, ᱢᱚᱛᱞᱚᱵ ᱤᱱᱟᱹ ᱦᱤᱞᱳᱜ ᱜᱮ, ᱡᱟᱦᱟᱸ ᱦᱤᱞᱳᱜ ᱟᱹᱭᱩᱵ ᱞᱮ ᱦᱮᱡ ᱮᱱᱟ, ᱤᱱᱟᱹ ᱫᱚᱥᱟᱨ ᱦᱤᱞᱳᱜ ᱜᱮ ᱥᱮᱛᱟᱜ ᱵᱟᱝᱜᱮ ᱛᱟᱨᱟᱥᱤᱧ 4, 4:30 ᱵᱟᱡᱮ ᱯᱷᱞᱟᱭᱤᱴ ᱛᱟᱦᱮᱸ ᱠᱟᱱ ᱛᱟᱦᱮᱱᱟ᱾ ᱟᱨ ᱚᱸᱰᱮ ᱡᱟᱦᱟᱸ ᱞᱤᱧ ᱛᱟᱦᱮᱱᱟ, ᱚᱸᱰᱮ ᱠᱷᱚᱱ 2 ᱜᱷᱚᱱᱴᱟ ᱞᱟᱜᱟᱜ ᱛᱟᱦᱮᱱᱟ᱾ ᱛᱚ ᱚᱱᱟ ᱠᱷᱟᱹᱛᱤᱨ ᱜᱮ ᱵᱷᱤᱰᱤᱭᱳ ᱵᱟᱹᱧ ᱵᱮᱱᱟᱣ ᱞᱮᱜᱼᱟ, ᱞᱮᱠᱤᱱ ᱯᱩᱨᱟᱹ ᱴᱨᱟᱵᱷᱮᱞ ᱨᱮᱭᱟᱜ ᱵᱷᱤᱰᱤᱭᱳ ᱢᱮᱱᱟᱜᱼᱟ᱾ ᱦᱟᱱᱛᱮᱱᱟᱜ ᱠᱟᱹᱦᱱᱤ ᱦᱤᱡᱩᱜ ᱠᱟᱱ ᱵᱞᱚᱜ ᱨᱮ ᱧᱮᱞ ᱯᱮ, ᱵᱟᱹᱧ ᱞᱟᱹᱭ ᱵᱟᱲᱟᱭᱟ ᱪᱮᱫ ᱦᱚᱸ ᱵᱟᱨᱮ ᱛᱮ, ᱪᱮᱫ ᱞᱮᱠᱟ ᱴᱨᱟᱵᱷᱮᱞ ᱦᱩᱭ ᱠᱟᱱᱟ᱾ ᱯᱷᱟᱥᱴ ᱴᱟᱭᱤᱢ ᱥᱤᱢᱟ ᱯᱷᱞᱟᱭᱤᱴ ᱨᱮ ᱫᱮᱡ ᱠᱟᱱᱟᱭ, ᱟᱹᱰᱤ ᱡᱚᱵᱚᱨᱫᱚᱥᱛ ᱵᱮᱱᱟᱣ ᱠᱟᱱᱟ᱾ ᱟᱯᱮ ᱠᱷᱟᱹᱞᱤ ᱵᱷᱤᱰᱤᱭᱳ ᱛᱟᱺᱜᱤ ᱨᱮ ᱛᱟᱦᱮᱱ ᱯᱮ᱾ ᱪᱮᱫ ᱦᱚᱸ ᱵᱟᱝᱜᱮ, ᱱᱚᱣᱟ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱠᱟᱹᱡ ᱦᱚᱸ ᱱᱚᱣᱟ ᱵᱷᱤᱰᱤᱭᱳ ᱯᱮ ᱠᱩᱥᱤᱭᱟᱱᱟ, ᱛᱚ ᱯᱷᱤᱨ ᱞᱟᱭᱤᱠ ᱠᱟᱜ ᱛᱟᱵᱚᱱ ᱯᱮ᱾ ᱪᱮᱫᱟᱜ ᱮᱢ ᱨᱟᱜᱮᱭᱟ ᱟᱢ ᱫᱮᱭᱟ? ᱦᱮᱸ, ᱟᱸᱡᱚᱢ ᱢᱮᱥᱮ, ᱟᱸᱡᱚᱢ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱠᱟᱹᱡ ᱨᱮᱦᱚᱸ ᱯᱮ ᱠᱩᱥᱤᱭᱟᱱᱟ, ᱛᱚ ᱯᱷᱤᱨ ᱞᱟᱭᱤᱠ ᱠᱟᱜ ᱛᱟᱵᱚᱱ ᱯᱮ᱾ ᱡᱩᱫᱤ ᱵᱟᱯᱮ ᱠᱩᱥᱤᱭᱟᱱᱟ, ᱛᱚ ᱰᱤᱥᱞᱟᱭᱤᱠ ᱠᱟᱜ ᱛᱟᱵᱚᱱ ᱯᱮ᱾ ᱡᱩᱫᱤ ᱪᱮᱱᱮᱞ ᱨᱮᱯᱮ ᱱᱟᱣᱟ ᱠᱷᱟᱱ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾ ᱦᱤᱡᱩᱜ ᱠᱟᱱ ᱵᱞᱚᱜ ᱛᱟᱺᱜᱤ ᱨᱮ ᱛᱟᱦᱮᱱ ᱯᱮ, ᱟᱹᱰᱤ ᱵᱷᱟᱹᱜᱤ ᱦᱩᱭ ᱠᱟᱱᱟ᱾ ᱟᱯᱮ ᱧᱮᱞ ᱯᱮ ᱦᱟᱸᱜ, ᱠᱚᱱᱴᱤᱱᱤᱭᱩ ᱵᱞᱚᱜ ᱦᱤᱡᱩᱜᱼᱟ᱾ ᱟᱨ ᱚᱱᱟ ᱠᱷᱟᱹᱛᱤᱨ ᱜᱮ ᱵᱞᱚᱜ ᱵᱟᱹᱧ ᱵᱮᱱᱟᱣ ᱫᱟᱲᱮᱭᱟᱜ ᱠᱟᱱᱟ ᱵᱟᱨ ᱯᱮ ᱫᱤᱱ᱾ ᱮᱰᱤᱴ ᱟᱢ ᱪᱤᱠᱟᱹᱛᱮ? ᱮᱰᱤᱴ ᱞᱟᱹᱜᱤᱫ ᱫᱚ ᱴᱟᱭᱤᱢ ᱮᱢ ᱦᱩᱭᱩᱜᱼᱟ᱾ ᱟᱨ ᱦᱟᱸᱰᱮ ᱱᱟᱰᱮᱧ ᱛᱟᱦᱮᱱ ᱠᱟᱱ ᱛᱟᱦᱮᱱᱟ, ᱛᱚ ᱵᱷᱤᱰᱤᱭᱳ ᱦᱚᱸ ᱵᱷᱟᱹᱜᱤ ᱵᱟᱭ ᱵᱮᱱᱟᱜ ᱠᱟᱱ ᱛᱟᱦᱮᱱᱟ᱾ ᱟᱨ ᱢᱮᱱ ᱠᱟᱛᱷᱟ, ᱱᱚᱣᱟ ᱵᱷᱤᱰᱤᱭᱳ ᱨᱮᱭᱟᱜ ᱮᱱᱰᱤᱝ ᱯᱟᱨᱴ ᱜᱮ ᱵᱟᱹᱧ ᱞᱟᱹᱭ ᱞᱮᱫ ᱛᱟᱦᱮᱱᱟ, ᱚᱱᱟ ᱠᱷᱟᱹᱛᱤᱨ ᱛᱮ ᱠᱟᱹᱡ ᱤᱧ ᱛᱟᱺᱜᱤ ᱦᱟᱛᱟᱲ ᱞᱮᱫ ᱛᱟᱦᱮᱱᱟ, ᱡᱚ ᱠᱤ ᱱᱤᱛᱚᱜ ᱠᱚᱢᱯᱞᱤᱴ ᱮᱱᱟ᱾